ᱟᱹᱰᱤ ᱪᱮᱦᱨᱟᱢ ᱧᱮᱞᱚᱜ ᱠᱟᱱᱟ ᱠᱩᱱᱟᱹᱢᱤ᱾ ᱥᱟᱹᱨᱤᱜᱮ ᱡᱮᱢᱚᱱ ᱱᱤᱞ ᱥᱮᱨᱢᱟ ᱞᱟᱯᱷᱟᱝ ᱨᱤᱱᱤᱡ ᱠᱩᱱᱟᱹᱢᱤ ᱪᱟᱸᱫᱚ᱾ ᱡᱤᱛᱨᱮ, ᱢᱟ ᱤᱱᱠᱟᱹ ᱜᱮ, ᱤᱧ ᱫᱚᱧ ᱥᱮᱱ ᱞᱮᱱ ᱜᱮ᱾ ᱦᱟᱯᱮ ᱥᱮ ᱠᱩᱱᱟᱹᱢᱤ, ᱥᱟᱹᱨᱫᱤ ᱨᱚᱢᱚᱡᱽ ᱨᱟᱠᱟᱵ ᱟᱠᱟᱱ ᱚᱠᱛᱚ ᱨᱮᱜᱮ ᱟᱠᱷᱲᱟ ᱪᱟᱜ ᱮᱢ ᱵᱷᱟᱸᱜᱚᱲᱮᱜᱼᱟ, ᱦᱮᱸ? ᱚᱲᱟᱜ ᱨᱮ ᱠᱟᱹᱴᱤᱡ ᱠᱟᱹᱢᱤ ᱠᱚ ᱛᱟᱦᱮᱸ ᱠᱟᱱᱟ ᱛᱚ, ᱚᱱᱟᱛᱤᱧ ᱞᱚᱜᱚᱱᱚᱜ ᱠᱟᱱ ᱛᱟᱦᱮᱸᱫ᱾ ᱤᱧ ᱦᱚᱸᱛᱚ ᱵᱤᱞᱚᱢ ᱢᱟ ᱵᱟᱝ ᱥᱟᱱᱟᱧ ᱠᱟᱱᱟ᱾ ᱡᱩᱣᱟᱹᱱ ᱵᱮᱲᱟ ᱨᱮ ᱯᱟᱹᱱᱤᱨ ᱯᱤᱭᱳ ᱞᱮᱠᱟ ᱵᱩᱨᱩ ᱥᱚᱜᱟ ᱠᱷᱚᱱᱤᱧ ᱩᱰᱟᱹᱣ ᱟᱬᱜᱚ ᱞᱮᱱᱟ ᱫᱩᱞᱟᱹᱲ ᱡᱟᱹᱲᱤ ᱠᱩᱧ ᱜᱷᱟᱴ ᱛᱮ᱾ ᱢᱮᱱᱠᱷᱟᱱ ᱛᱮᱛᱟᱝ ᱢᱮᱴᱟᱣ ᱞᱟᱦᱟ ᱨᱮᱜᱮ ᱟᱢ ᱫᱚᱢ ᱫᱟᱹᱲ ᱵᱟᱹᱜᱤᱭᱟᱹᱧ ᱠᱟᱱᱟ᱾ ᱤᱧ ᱫᱚ ᱟᱫᱚᱧ ᱪᱤᱠᱟᱹ ᱢᱮᱛᱮ? ᱧᱩᱭ ᱢᱮᱥᱮ᱾ ᱚᱱᱟ ᱞᱩ ᱥᱟᱨᱮᱡ ᱵᱚᱰᱮ ᱰᱟᱹᱰᱤ ᱨᱮᱭᱟᱜ ᱫᱟᱜ ᱛᱮᱫᱚ ᱛᱮᱛᱟᱝ ᱵᱟᱝ ᱢᱟᱨᱠᱚᱛᱚᱜᱼᱟ ᱠᱩᱱᱟᱹᱢᱤ᱾ ᱟᱫᱚ ᱛᱚᱵᱮ? ᱟᱢᱟᱜ ᱚᱱᱟ ᱦᱮᱨᱢᱮᱫ ᱫᱤᱯᱤᱞ ᱡᱚᱲ ᱥᱩᱯᱟᱹᱲᱤ ᱨᱮᱭᱟᱜ ᱫᱟᱜ ᱵᱮᱜᱚᱨ ᱛᱮᱛᱟᱝ ᱜᱮ ᱵᱟᱝ ᱟᱯᱱᱟᱨᱚᱜᱼᱟ᱾